ᱢᱟᱢᱟ ᱚᱲᱟᱜ ᱫᱚ ᱚᱠᱟ ᱨᱮ ᱛᱟᱢ? ᱯᱩᱭᱞᱩ ᱨᱮ ᱡᱚᱛᱚ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱚᱵᱮ ᱱᱟᱦᱟᱜ ᱵᱷᱩᱵᱽᱱᱮᱥᱚᱨ ᱥᱮᱫ ᱠᱷᱚᱱ ᱫᱚ ᱱᱟᱦᱟᱜ ᱵᱚᱱ ᱦᱮᱡ ᱨᱩᱣᱟᱹᱲ ᱠᱟᱱᱟ᱾ ᱦᱚᱞᱟ ᱵᱚᱱ ᱫᱮᱡ ᱞᱮᱱᱟ ᱟᱨ ᱛᱮᱦᱮᱧ ᱥᱮᱛᱟᱜ ᱨᱮ ᱱᱟᱦᱟᱜ ᱵᱚᱱ ᱥᱮᱴᱮᱨ ᱟᱠᱟᱱᱟ᱾ ᱮᱱᱠᱷᱟᱱ ᱵᱚᱥ ᱥᱮᱴᱮᱨ ᱟᱠᱟᱫ 5:30, 5:30 ᱦᱚᱸ ᱵᱟᱝᱟ, 5:15 ᱞᱮᱠᱟ ᱥᱮᱴᱮᱨ ᱟᱠᱟᱫ᱾ ᱮᱱᱠᱷᱟᱱ ᱯᱩᱨᱟᱹ ᱩᱱᱟᱹᱜ ᱫᱚ ᱵᱟᱭ ᱠᱩᱲᱦᱟᱹ ᱟᱠᱟᱫᱼᱟ, ᱠᱟᱹᱡ ᱨᱟᱵᱟᱝ ᱫᱷᱟᱨᱟ ᱵᱩᱡᱷᱟᱹᱜ ᱠᱟᱱ ᱛᱟᱦᱮᱸᱫ᱾ ᱮᱱᱛᱮ ᱨᱮᱦᱚᱸ ᱢᱟᱲᱟᱝ ᱱᱚᱛᱮ ᱠᱷᱚᱱ ᱡᱟᱦᱟᱸ ᱞᱮᱠᱟ ᱵᱚᱱ ᱪᱟᱞᱟᱣ ᱞᱮᱱᱟ ᱚᱱᱠᱟ ᱫᱚ ᱵᱟᱭ ᱨᱮᱭᱟᱲ ᱠᱟᱱᱟ, ᱱᱤᱛᱚᱜ ᱫᱚ ᱠᱚᱢ ᱧᱚᱜ ᱟᱠᱟᱱᱟ᱾ ᱟᱨ ᱯᱩᱨᱤ ᱥᱮᱫ ᱠᱷᱚᱱᱟᱜ ᱵᱟᱹᱵᱩ ᱛᱟᱹᱠᱤᱱ ᱞᱟᱹᱜᱤᱫ ᱪᱮᱫ ᱵᱚᱱ ᱟᱹᱜᱩ ᱟᱠᱟᱫᱼᱟ, ᱵᱟᱹᱦᱩ ᱟᱨ ᱵᱟᱹᱦᱩ ᱞᱟᱹᱜᱤᱫ, ᱧᱮᱞᱟᱵᱚᱱ᱾ ᱤᱱᱟᱹ ᱯᱚᱨᱮ ᱱᱟᱦᱟᱜ ᱟᱨᱦᱚᱸ ᱵᱟᱹᱦᱩ ᱟᱡ ᱢᱟᱢᱚ ᱚᱲᱟᱜ ᱥᱮᱫ ᱱᱟᱦᱟᱜ ᱵᱚᱱ ᱪᱟᱞᱟᱜᱼᱟ᱾ ᱟᱨ ᱵᱟᱹᱦᱩ ᱟᱡ ᱢᱟᱢᱚ ᱚᱲᱟᱜ ᱚᱠᱟᱨᱮ, ᱚᱱᱟ ᱱᱟᱦᱟᱜ ᱤᱧ ᱞᱟᱹᱭ ᱟᱵᱚᱱᱟ᱾ ᱪᱚᱞᱚ ᱪᱚᱞᱚ ᱚᱲᱟᱜ᱾ ᱦᱮᱸ, ᱢᱚᱡᱟᱢ ᱚᱠᱟ ᱠᱮᱫᱼᱟ, ᱢᱚᱡᱟ? ᱫᱮᱞᱟ ᱵᱟ ᱚᱲᱟᱜ᱾ ᱳᱭ᱾ ᱪᱚᱞᱚ ᱪᱚᱞᱚ ᱚᱲᱟᱜ᱾ ᱟᱨ ᱱᱩᱭ ᱛᱟᱵᱚᱱ ᱟᱬᱜᱟᱛ ᱨᱮ ᱵᱮᱨᱮᱫ ᱟᱠᱟᱱᱟᱭ᱾ ᱫᱟᱨᱟᱢ ᱫᱚ ᱵᱟᱭ ᱪᱟᱞᱟᱣ ᱞᱮᱱᱟ ᱪᱮ? ᱱᱚᱜᱼᱚ ᱱᱚᱣᱟ ᱰᱨᱮᱥ ᱵᱚᱱ ᱟᱹᱜᱩ ᱟᱠᱟᱫᱮᱭᱟ ᱵᱟᱹᱵᱩ ᱠᱚᱲᱟ ᱫᱚ᱾ ᱱᱮ, ᱱᱟᱭ, ᱥᱟᱵ ᱢᱮ᱾ ᱱᱮ᱾ ᱚᱱᱮ ᱚᱱᱠᱟᱜ ᱠᱟᱱᱟᱭ᱾ ᱱᱚᱣᱟ ᱠᱚ ᱛᱟᱞᱟᱝ ᱥᱟᱵ ᱢᱮ, ᱱᱚᱣᱟ ᱠᱚ ᱵᱚᱱ ᱥᱟᱯᱷᱟ ᱠᱟᱜᱼᱟ᱾ ᱱᱚᱣᱟ ᱠᱚᱨᱮ ᱰᱨᱮᱥ ᱢᱮᱱᱟᱜᱼᱟ, ᱱᱚᱣᱟ ᱠᱚ ᱦᱳᱣᱟᱭᱤᱴ ᱰᱨᱮᱥ ᱛᱟᱵᱚᱱ ᱱᱩᱱᱟᱹᱜ ᱰᱷᱮᱨᱟ᱾ ᱱᱚᱜᱼᱚᱭ ᱢᱤᱫᱴᱤᱡ ᱦᱳᱣᱟᱭᱤᱴ, ᱱᱚᱜᱼᱚᱭ ᱢᱤᱫᱴᱤᱡ ᱦᱳᱣᱟᱭᱤᱴ ᱟᱨᱦᱚᱸ ᱢᱮᱱᱟᱜ ᱜᱮᱭᱟ᱾ ᱛᱚ ᱱᱩᱠᱩ ᱵᱚᱱ ᱥᱟᱯᱷᱟ ᱦᱟᱱᱛᱟᱲ ᱠᱟᱠᱚᱣᱟ, ᱡᱚᱵᱮ ᱦᱟᱱᱛᱟᱲ ᱠᱟᱠᱚᱣᱟ᱾ ᱥᱟᱯᱷᱟ ᱡᱚᱜ ᱟᱞᱜᱟ᱾ ᱟᱨ ᱟᱢ ᱫᱚᱭ ᱟᱡᱟᱣ, ᱦᱤᱡᱩᱜ ᱢᱮ᱾ ᱵᱟᱹᱦᱩ ᱱᱚᱛᱮ ᱨᱮ ᱪᱷᱩᱴᱟᱹᱣ ᱠᱟᱱᱟ ᱟᱬᱜᱟᱛ ᱠᱷᱚᱱ᱾ ᱵᱤᱴᱤ ᱫᱚ ᱚᱱᱛᱮ ᱠᱷᱚᱱ ᱦᱮᱡ ᱠᱟᱛᱮ ᱩᱱᱤ ᱫᱚ ᱡᱟᱹᱯᱤᱫ ᱧᱚᱜ ᱞᱮᱫᱼᱟ᱾ ᱦᱮᱸ ᱪᱮ ᱢᱟᱹᱭ? ᱵᱮᱨᱮᱫ ᱢᱮ ᱛᱟᱵᱚᱱ, ᱵᱮᱨᱮᱫ ᱢᱮ, ᱥᱠᱩᱞ ᱠᱚ ᱪᱟᱞᱟᱜ ᱟᱢ᱾ ᱦᱳᱭ, ᱟᱪᱪᱷᱟ, ᱴᱷᱤᱠ ᱜᱮᱭᱟ, ᱪᱚᱞᱚ᱾ ᱵᱟᱹᱵᱩᱣᱟᱜ ᱱᱟᱭᱟ ᱰᱨᱮᱥ᱾ ᱱᱚᱰᱮ, ᱱᱚᱰᱮ, ᱱᱚᱰᱮ᱾ ᱵᱟᱹᱵᱩᱣᱟᱜ ᱱᱟᱭᱟ ᱰᱨᱮᱥ ᱛᱟᱭ᱾ ᱢᱟᱢᱟ ᱚᱲᱟᱜ ᱫᱚ ᱚᱠᱟ ᱨᱮ ᱛᱟᱢ? ᱯᱩᱨᱤ ᱵᱟᱞᱟ ᱰᱨᱮᱥ᱾ ᱟᱨ ᱱᱤᱛᱚᱜ ᱵᱤᱴᱤ ᱵᱚᱱ ᱤᱫᱤ ᱦᱚᱴᱚ ᱠᱟᱭ ᱠᱟᱱᱟ, ᱚᱸᱰᱮ ᱠᱷᱚᱱ ᱦᱮᱡ ᱠᱟᱛᱮ ᱱᱟᱜ ᱟᱨᱦᱚᱸ ᱵᱟᱹᱦᱩᱣᱟᱜ ᱢᱟᱢᱟ ᱚᱲᱟᱜ ᱥᱮᱫ ᱵᱚᱱ ᱪᱟᱞᱟᱜᱼᱟ᱾ ᱢᱮᱱᱫᱚ ᱟᱵᱚᱣᱟᱜ ᱢᱟᱢᱟ ᱚᱲᱟᱜ ᱦᱚᱸ᱾ ᱟᱨ ᱵᱤᱴᱤ ᱫᱚ ᱥᱠᱩᱞ ᱵᱚᱱ ᱤᱫᱤ ᱦᱚᱴᱚ ᱠᱟᱭᱟ᱾ ᱪᱚᱞᱚ ᱛᱚ᱾ ᱟᱣ᱾ ᱵᱤᱴᱤ ᱱᱟᱦᱟᱜ ᱱᱤᱛᱚᱜ ᱵᱚᱱ ᱤᱫᱤ ᱥᱮᱴᱮᱨ ᱠᱟᱭᱟ ᱥᱠᱩᱞ, ᱤᱱᱟᱹ ᱯᱚᱨᱮ ᱵᱟᱹᱦᱩᱣᱟᱜ ᱢᱟᱢᱚ ᱚᱲᱟᱜ ᱵᱚᱱ ᱪᱟᱞᱟᱜᱼᱟ᱾ ᱢᱟᱢᱚ ᱚᱲᱟᱜ ᱫᱚ ᱚᱠᱟ ᱨᱮ ᱛᱟᱢ? ᱨᱩᱫᱽᱜᱷᱩᱴᱩ᱾ ᱚᱠᱟ ᱨᱩᱫᱽᱜᱷᱩᱴᱩ? ᱱᱚᱣᱟ ᱨᱩᱫᱽᱜᱷᱩᱴᱩ ᱜᱮ᱾ ᱟᱵᱚ ᱨᱩᱫᱽᱜᱷᱩᱴᱩ ᱜᱮ? ᱟᱵᱚ ᱨᱩᱫᱽᱜᱷᱩᱴᱩ ᱜᱮ᱾ ᱢᱮᱱ ᱫᱚ ᱱᱟᱦᱟᱜ ᱟᱵᱚ ᱟᱹᱛᱩ ᱨᱮᱜᱮ ᱱᱟᱦᱟᱜ ᱢᱟᱢᱚ ᱚᱲᱟᱜ ᱫᱚ᱾ ᱚᱸᱰᱮ ᱱᱟᱦᱟᱜ ᱟᱵᱚᱨᱮᱱ ᱤᱨᱤᱞ ᱠᱩᱲᱤ ᱛᱟᱠᱚ ᱠᱚ ᱦᱤᱡᱩᱜ ᱠᱟᱱᱟ᱾ ᱢᱮᱱ ᱫᱚ ᱵᱟᱹᱵᱩ ᱱᱟᱦᱟᱜ, ᱵᱟᱹᱵᱩ ᱟᱡ ᱠᱟᱹᱠᱤ ᱟᱨ ᱥᱚᱰᱩ ᱵᱷᱟᱭ ᱠᱚ ᱱᱟᱦᱟᱜ᱾ ᱛᱟᱯᱚᱨᱮ ᱠᱟᱹᱠᱤ ᱛᱟᱠᱚ ᱠᱚ᱾ ᱠᱟᱹᱠᱤ ᱛᱟᱠᱚ ᱠᱚ ᱱᱟᱦᱟᱜ ᱠᱚ ᱦᱤᱡᱩᱜ ᱠᱟᱱᱟ᱾ ᱟᱫᱚ ᱢᱮᱱ ᱟᱠᱟᱫ ᱵᱚᱱᱟ ᱠᱚ, ᱟᱨ ᱟᱵᱚ ᱱᱟᱦᱟᱜ ᱵᱟᱵᱚᱱ ᱛᱟᱦᱮᱸ ᱞᱮᱱᱟ ᱛᱚ, ᱚᱱᱟ ᱤᱫᱤ ᱛᱮ ᱵᱟᱵᱚᱱ ᱪᱟᱞᱟᱣ ᱞᱮᱱᱟ᱾ ᱵᱟᱹᱦᱩ ᱛᱟᱹᱠᱤᱱ ᱫᱚᱠᱤᱱ ᱪᱟᱞᱟᱣ ᱦᱮᱡ ᱞᱮᱱᱟ᱾ ᱟᱫᱚ ᱟᱵᱚ ᱥᱟᱞᱟᱜ ᱢᱤᱫ ᱫᱷᱟᱣ ᱵᱚᱱ, ᱡᱚᱛᱚ ᱦᱚᱲ ᱵᱚᱱ ᱪᱟᱞᱟᱣ ᱦᱤᱡᱩᱜᱼᱟ᱾ ᱟᱨ ᱟᱢ ᱫᱚ ᱪᱮᱫ ᱮᱢ ᱧᱟᱢ ᱠᱟᱱᱟ? ᱟᱨ ᱱᱚᱜᱼᱚ ᱱᱚᱣᱟ ᱫᱚᱛᱚ ᱜᱮᱛᱟᱭ, ᱱᱩᱭᱟᱜ ᱫᱚ ᱯᱩᱨᱤ ᱫᱚᱛᱚ ᱠᱟᱱᱟ᱾ ᱴᱷᱤᱠ ᱜᱮᱭᱟ ᱛᱚᱵᱮ, ᱵᱤᱴᱤ ᱵᱚᱱ ᱤᱫᱤ ᱥᱮᱴᱮᱨ ᱠᱟᱭ ᱞᱮᱜᱮ, ᱤᱱᱟᱹ ᱯᱚᱨᱮ ᱦᱟᱴ ᱫᱚᱵᱚᱱ ᱪᱟᱞᱟᱜᱼᱟ᱾ ᱟᱹᱰᱤ ᱴᱷᱤᱠ ᱴᱟᱭᱤᱢ ᱨᱮᱵᱚᱱ ᱥᱮᱴᱮᱨ ᱮᱱᱟ᱾ ᱦᱩᱰᱤᱧ ᱢᱟᱹᱢᱤ, ᱟᱭᱳ, ᱤᱨᱤᱞ ᱠᱚᱲᱟ, ᱱᱩᱭ ᱫᱚ ᱢᱟᱢᱚ ᱟᱭᱳ, ᱢᱟᱨᱟᱝ ᱢᱟᱹᱢᱤ, ᱢᱟᱨᱟᱝ ᱢᱟᱢᱚ, ᱦᱩᱰᱤᱧ ᱢᱟᱢᱚ, ᱛᱟᱞᱟ ᱢᱟᱢᱚ᱾ ᱟᱨ ᱱᱩᱠᱤᱱ ᱱᱟᱜ ᱵᱚᱱ ᱵᱤᱫᱟᱹᱭ ᱜᱚᱫ ᱠᱟᱹᱠᱤᱱ ᱠᱟᱱᱟ, ᱤᱱᱟᱹ ᱯᱚᱨᱮ ᱟᱵᱚ ᱱᱟᱜ ᱵᱚᱱ ᱵᱤᱫᱟᱹᱭᱚᱜ ᱫᱚ᱾ ᱦᱮᱴ ᱨᱮ, ᱟᱥᱤᱨᱵᱟᱫᱽ ᱮᱢᱟ᱾ ᱟᱵᱚ ᱵᱚᱱ ᱵᱤᱫᱟᱹᱭ ᱫᱮᱞᱟ, ᱱᱚᱣᱟ ᱨᱮᱜᱮ ᱪᱟᱱᱥ ᱜᱚᱫ ᱠᱟᱜ ᱵᱚᱱ᱾ ᱟᱫᱚ ᱦᱟᱹᱵᱩᱫ ᱟᱠᱟᱫᱤᱭᱟᱹᱧ᱾ ᱴᱩᱯᱨᱤ ᱦᱚᱨᱚᱜ ᱞᱮᱢ ᱢᱟᱲᱟᱝ᱾ ᱱᱩᱠᱤᱱ ᱠᱩᱞᱟᱹᱭ ᱵᱤᱨᱟᱹᱭ ᱨᱮᱱ ᱵᱟᱹᱵᱩ ᱛᱟᱹᱠᱤᱱ ᱦᱚᱸᱵᱚᱱ ᱵᱤᱫᱟᱹᱭ ᱜᱚᱫ ᱠᱟᱫ ᱠᱤᱱᱟ᱾ ᱟᱨ ᱱᱩᱭ ᱫᱚ ᱢᱟᱨᱟᱝ ᱢᱟᱢᱚ, ᱢᱟᱨᱟᱝ ᱢᱟᱢᱤ, ᱤᱨᱤᱞ ᱠᱩᱲᱤ, ᱱᱩᱠᱤᱱ ᱫᱚ ᱵᱟᱹᱦᱩ ᱛᱟᱹᱠᱤᱱ᱾ ᱱᱩᱭ ᱫᱚ ᱟᱭᱳ ᱠᱟᱱᱟᱭ᱾ ᱱᱩᱭ ᱫᱚ ᱤᱨᱤᱞ ᱠᱚᱲᱟ ᱛᱟᱵᱚᱱ᱾ ᱱᱩᱭ ᱫᱚ ᱦᱩᱰᱤᱧ ᱢᱟᱢᱚ, ᱤᱨᱤᱞ ᱠᱩᱲᱤ ᱛᱟᱵᱚᱱ, ᱦᱩᱰᱤᱧ ᱢᱟᱢᱚ᱾ ᱟᱨ ᱱᱤᱛᱚᱜ ᱫᱚ ᱟᱵᱚ ᱦᱚᱸ ᱵᱟᱹᱭ ᱵᱟᱹᱭ ᱛᱮᱵᱚᱱ ᱵᱤᱫᱟᱹᱭ ᱡᱟᱣᱨᱟᱜ ᱠᱟᱱᱟ᱾ ᱛᱚᱵᱮ ᱱᱚᱣᱟ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱟᱨ ᱚᱱᱛᱮ ᱠᱷᱚᱱ ᱜᱮ ᱤᱨᱤᱞ ᱠᱚᱲᱟ ᱵᱚᱱ ᱟᱹᱜᱩ ᱛᱚᱨᱟ ᱠᱟᱫᱟ᱾ ᱧᱩᱛᱩᱢ ᱛᱟᱢ ᱞᱟᱹᱭ ᱧᱚᱜ ᱟᱠᱚ ᱢᱮ᱾ ᱠᱟᱞᱭᱟᱱ ᱴᱩᱰᱩ᱾ ᱚᱠᱟᱨᱮᱢ ᱚᱞᱚᱜ ᱠᱟᱱᱟ? ᱡᱟᱢᱫᱟ ᱥᱨᱤ ᱚᱨᱚᱵᱤᱱᱫᱚ ᱥᱠᱩᱞ᱾ ᱟᱨ ᱡᱟᱢᱫᱟ ᱥᱮᱫ ᱨᱮᱱᱟᱜ ᱛᱟᱵᱚᱱ ᱚᱞᱚᱜ ᱠᱟᱱᱟ᱾ ᱟᱨ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱡᱚᱦᱟᱨ᱾